ᱥᱚᱲᱮ ᱡᱚᱢ ᱞᱤᱧ ᱪᱟᱹᱞᱩ ᱨᱮᱭᱟᱜ ᱦᱤᱥᱟᱹᱵ ᱠᱤᱛᱟᱹᱵ ᱦᱩᱭ᱾ ᱪᱮᱫ ᱞᱮᱠᱟᱨᱮ ᱡᱤᱭᱟᱹᱲ ᱵᱚᱱ ᱫᱚᱦᱚᱭᱟ? ᱥᱟᱱᱟᱢ ᱠᱚ ᱡᱚᱦᱟᱨ, ᱟᱨ ᱟᱥᱟᱭᱟᱞᱤᱧ ᱥᱟᱱᱟᱢ ᱠᱷᱮᱨᱣᱟᱲ ᱟᱹᱫᱤᱵᱟᱹᱥᱤ ᱱᱟᱭ ᱱᱟᱯᱟᱭ ᱨᱮ ᱢᱮᱱᱟᱜ ᱵᱚᱱᱟ᱾ ᱟᱨ ᱢᱤᱫᱴᱟᱝ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱦᱩᱭᱩᱜ ᱠᱟᱱᱟ ᱢᱟᱜᱽ ᱵᱚᱸᱜᱟ 22 ᱟᱹᱢᱤ ᱥᱟᱹᱨᱫᱤ ᱢᱟᱦᱟ ᱟᱨ ᱵᱟᱝ 20 ᱯᱷᱮᱵᱽᱨᱩᱣᱟᱨᱤ ᱜᱩᱨᱩᱵᱟᱨ᱾ ᱟᱨ ᱢᱤᱫᱴᱟᱝ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱥᱮᱴᱮᱨ ᱦᱩᱭ ᱠᱟᱱᱟ ᱞᱮᱫᱟᱢ᱾ ᱟᱨ ᱪᱮᱫ ᱠᱷᱟᱹᱛᱤᱨ ᱪᱮᱫᱟᱜ ᱵᱚ ᱥᱮᱴᱮᱨ ᱟᱠᱟᱱᱟ, ᱟᱨ ᱱᱚᱣᱟ ᱵᱷᱤᱰᱤᱭᱳ ᱥᱟᱞᱟᱜ ᱡᱚᱲᱟᱣ ᱛᱟᱦᱮᱱ ᱛᱟᱵᱚᱱ ᱯᱮ, ᱡᱷᱚᱛᱚᱣᱟᱜ ᱠᱟᱛᱷᱟ ᱵᱟᱲᱟᱭ ᱫᱟᱲᱮᱭᱟᱜᱼᱟ᱾ ᱴᱷᱤᱠ ᱜᱮᱭᱟ᱾ ᱱᱚᱰᱮᱱᱟᱜ ᱜᱟᱯᱟᱞᱢᱟᱨᱟᱣ ᱫᱚ ᱯᱨᱚᱛᱮᱠ ᱵᱚᱨᱥᱚ ᱯᱷᱮᱵᱽᱨᱩᱣᱟᱨᱤ 20 ᱨᱮ ᱫᱩᱯᱲᱩᱵ ᱫᱚ ᱦᱩᱭᱩᱜᱼᱟ᱾ ᱟᱨ ᱥᱟᱱᱟᱢ ᱠᱚ ᱵᱟᱲᱟᱭ ᱠᱟᱜ ᱛᱟᱵᱚᱱ ᱯᱮ, ᱯᱷᱮᱵᱽᱨᱩᱣᱟᱨᱤ 20᱾ ᱟᱵᱚ ᱫᱚ ᱟᱵᱚᱣᱟᱜ ᱥᱟᱶᱛᱟ ᱪᱟᱞᱟᱣ ᱞᱟᱹᱜᱤᱫ ᱞᱟᱭ ᱟᱨ ᱞᱟᱠᱪᱟᱨ, ᱚᱱᱟ ᱠᱚᱫᱚ ᱠᱤᱱ ᱪᱟᱞ ᱦᱚᱴᱚ ᱟᱠᱟᱫ ᱵᱚᱱᱟ᱾ ᱚᱱᱮ ᱚᱱᱟ ᱞᱟᱭ ᱞᱟᱠᱪᱟᱨ ᱜᱮ ᱵᱟᱝ ᱛᱟᱞᱚᱢ ᱯᱟᱨᱚᱢ ᱠᱟᱛᱮ ᱚᱱᱟ ᱠᱚ ᱪᱮᱫ ᱞᱮᱠᱟ ᱨᱮᱵᱚᱱ ᱢᱟᱱᱟᱣᱟ ᱵᱟᱛᱟᱣᱟ ᱵᱚᱱ, ᱚᱱᱟ ᱤᱫᱤ ᱠᱟᱛᱮ ᱡᱟᱱᱟᱢ ᱠᱷᱚᱱ ᱜᱩᱡᱩᱜ ᱦᱟᱹᱵᱤᱡ ᱛᱤᱱᱟᱹᱜ ᱜᱟᱱ ᱠᱟᱹᱢᱤ ᱦᱚᱨᱟ ᱛᱟᱦᱮᱱ ᱛᱟᱵᱚᱱᱟ, ᱟᱵᱚ ᱫᱚ ᱥᱮᱫᱟᱭ ᱨᱮᱜᱮ ᱟᱹᱜᱤᱞ ᱦᱟᱯᱲᱟᱢ ᱠᱚᱠᱚ ᱪᱷᱟᱸᱫᱟ ᱦᱚᱴᱚ ᱟᱠᱟᱫ ᱵᱚᱱᱟ᱾ ᱢᱤᱴᱤᱝ ᱪᱟᱹᱞᱩ ᱠᱟᱱ ᱚᱠᱛᱚ ᱨᱮ ᱫᱟᱜ ᱠᱚ ᱦᱮᱡ ᱮᱱᱟ ᱟᱹᱰᱤ ᱡᱳᱨᱥᱳᱨ, ᱟᱨ ᱱᱤᱛᱚᱜ ᱢᱤᱴᱤᱝ ᱵᱷᱚᱸᱜᱚᱲ ᱠᱟᱱᱟ᱾ ᱱᱚᱛᱮ ᱫᱟᱜᱮᱜᱼᱟ, ᱧᱮᱞ ᱫᱟᱲᱮᱭᱟᱜ ᱠᱟᱱᱟ᱾ ᱟᱭᱢᱟ ᱦᱚᱲ ᱠᱚ ᱥᱮᱴᱮᱨ ᱟᱠᱟᱱᱟ, ᱟᱭᱢᱟ ᱜᱚᱢᱠᱮ ᱠᱚ ᱥᱮᱴᱮᱨ ᱟᱠᱟᱱᱟ᱾ ᱡᱳᱨᱥᱳᱨ ᱠᱚ ᱪᱷᱩᱴᱟᱹᱣ ᱠᱟᱱᱟ᱾ ᱥᱚᱲᱮ ᱡᱚᱢ ᱞᱤᱧ ᱪᱟᱹᱞᱩ ᱟᱠᱟᱫ ᱜᱚᱝᱜᱟ ᱥᱟᱨ ᱛᱮᱞᱤᱧ, ᱟᱨ ᱯᱟᱲᱟᱣ ᱠᱟᱱᱟ ᱡᱤᱞ ᱥᱚᱲᱮ ᱥᱟᱞᱟᱜ᱾ ᱴᱷᱤᱠ ᱜᱮᱭᱟ, ᱵᱚ ᱡᱚᱢ ᱞᱮᱜᱮ᱾ ᱠᱟᱞᱚᱢᱟᱜ ᱛᱟᱦᱮᱸ ᱠᱟᱱ ᱛᱟᱵᱚᱱᱟ 3155, ᱱᱮᱥᱟᱜ ᱦᱩᱭ ᱞᱮᱱᱟ 8130 ᱴᱟᱠᱟ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱯᱳᱭᱞᱳ ᱠᱟᱛᱮ ᱟᱹᱵᱤᱱᱟᱜ ᱩᱯᱨᱩᱢ ᱵᱤᱱ ᱞᱟᱹᱭ ᱧᱚᱜᱟ᱾ ᱟᱹᱞᱤᱧᱟᱜ ᱩᱯᱨᱩᱢ ᱦᱩᱭᱩᱜ ᱠᱟᱱᱟ, ᱟᱹᱞᱤᱧᱟᱜ ᱧᱩᱛᱩᱢ ᱦᱩᱭᱩᱜ ᱠᱟᱱᱟ ᱨᱚᱢᱮᱥ ᱦᱟᱸᱥᱫᱟ, ᱠᱚᱯᱛᱤᱯᱚᱫᱟ ᱯᱤᱲ ᱯᱟᱨᱜᱟᱱᱟ ᱠᱟᱱᱟᱞᱤᱧ᱾ ᱟᱨ ᱞᱮᱫᱟᱢ ᱢᱩᱠᱟᱹᱢ ᱨᱮ ᱵᱤᱪᱟᱹᱨ ᱫᱷᱟᱯ ᱨᱮ ᱩᱯᱚᱫᱮᱥᱴᱟ ᱢᱚᱱᱰᱚᱞᱤ ᱞᱮᱠᱟ ᱞᱤᱧ ᱠᱟᱹᱢᱤ ᱠᱟᱱᱟ᱾ ᱛᱮᱦᱮᱧ ᱱᱚᱣᱟ ᱫᱩᱯᱲᱩᱵ ᱨᱮ ᱟᱹᱰᱤ ᱟᱭᱢᱟ ᱦᱚᱲ, ᱟᱹᱰᱤ ᱟᱭᱢᱟ ᱜᱚᱢᱠᱮ ᱠᱚ ᱥᱮᱴᱮᱨᱟ᱾ ᱟᱨ ᱱᱚᱰᱮ ᱪᱮᱫ ᱤᱫᱤ ᱠᱟᱛᱮ ᱛᱮᱦᱮᱧ ᱫᱩᱯᱲᱩᱵ ᱦᱩᱭ ᱞᱮᱱᱟ? ᱛᱚᱵᱮ ᱞᱟᱹᱭ ᱞᱮᱱ ᱜᱮ ᱱᱟᱦᱟᱜ ᱵᱟᱲᱟᱭᱚᱜᱼᱟ᱾ ᱛᱚᱵᱮ ᱛᱮᱦᱮᱧ ᱫᱚ ᱟᱞᱮ ᱫᱚ ᱱᱚᱜᱼᱚᱭ ᱡᱚᱝ ᱵᱷᱤᱢᱠᱩᱸᱰ ᱥᱩᱛᱤ ᱛᱩᱯᱩᱱᱟᱹᱭ ᱜᱷᱟᱴ ᱡᱟᱝ ᱵᱟᱦᱟ ᱚᱠᱟ ᱨᱮᱵᱚᱱ ᱵᱚᱦᱮᱞᱮᱜᱼᱟ, ᱚᱱᱟ ᱢᱟ ᱪᱟᱞᱟᱣᱮᱱ ᱡᱟᱱᱩᱣᱟᱨᱤ 20 ᱛᱟᱹᱨᱤᱠᱷ ᱨᱮᱵᱚᱱ ᱤᱫᱤ ᱠᱟᱛᱮ ᱵᱚᱱ ᱵᱚᱦᱮᱞ ᱠᱮᱜᱼᱟ᱾ ᱡᱟᱦᱳ ᱱᱚᱣᱟ ᱞᱮᱫᱟᱢ ᱴᱚᱞᱟ ᱨᱮᱫᱚ ᱯᱟᱹᱦᱤᱞ ᱟᱹᱜᱤᱞ ᱦᱟᱯᱲᱟᱢ ᱠᱷᱚᱱ ᱜᱩᱱᱴᱷᱤ ᱯᱮᱴᱮᱡ ᱠᱟᱛᱮ ᱱᱚᱣᱟ ᱢᱩᱠᱟᱹᱢ ᱠᱚ ᱫᱚᱦᱚ ᱞᱮᱫᱼᱟ᱾ ᱛᱚ ᱚᱱᱟ ᱢᱩᱠᱟᱹᱢ ᱨᱮᱫᱚ ᱟᱵᱚ ᱥᱟᱶᱛᱟ ᱡᱤᱭᱟᱹᱲ ᱫᱚᱦᱚᱭ ᱞᱟᱹᱜᱤᱫ ᱛᱮ ᱛᱤᱱᱟᱹᱝ ᱜᱟᱱ ᱡᱟᱦᱟᱱᱟᱜ ᱮᱴᱠᱮᱴᱚᱬᱮ ᱠᱚ ᱛᱟᱦᱮᱱᱟ, ᱚᱠᱚᱭ ᱦᱚᱯᱚᱱᱟᱜ, ᱩᱱᱠᱩ ᱠᱚᱣᱟᱜ ᱠᱚᱠᱚ ᱵᱤᱪᱟᱹᱨ ᱠᱟᱛᱮ ᱠᱚ ᱥᱚᱞᱦᱮ ᱞᱮᱫᱼᱟ ᱠᱚ᱾ ᱚᱱᱟ ᱚᱱᱩᱥᱟᱨ ᱛᱮ ᱟᱞᱮ ᱱᱤᱛᱚᱜ ᱦᱚᱸ ᱥᱮᱫᱟᱭ ᱦᱟᱯᱲᱟᱢ ᱠᱚᱣᱟᱜ ᱫᱷᱟᱹᱲᱤ ᱞᱮᱠᱟᱛᱮ ᱞᱮᱫᱟᱢ ᱨᱮᱞᱮ ᱢᱩᱠᱟᱹᱢ ᱠᱟᱛᱮ, ᱛᱚ ᱪᱟᱞᱟᱣᱮᱱ ᱫᱩᱨᱤᱵᱽ ᱡᱟᱢ ᱵᱚᱦᱮᱞ 20 ᱛᱟᱹᱨᱤᱠᱷ ᱨᱮ ᱛᱤᱱᱟᱹᱝ ᱵᱚᱭᱦᱟ ᱠᱚᱠᱚ ᱪᱟᱞᱟᱣ ᱞᱮᱱᱟ, ᱩᱱᱠᱩ ᱠᱚ ᱪᱮᱫ ᱠᱚ ᱮᱴᱠᱮᱴᱚᱬᱮ, ᱚᱱᱟ ᱠᱚ ᱜᱟᱞᱚᱪ ᱜᱚᱴᱟ ᱞᱟᱹᱜᱤᱫ ᱛᱮᱦᱮᱧ ᱫᱚ ᱱᱚᱣᱟ ᱜᱟᱞᱚᱪ ᱞᱮ ᱫᱚᱦᱚ ᱞᱮᱫᱼᱟ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱯᱳᱭᱞᱳ ᱠᱟᱛᱮ ᱟᱹᱵᱤᱱᱟᱜ ᱩᱯᱨᱩᱢ ᱵᱤᱱ ᱞᱟᱹᱭ ᱧᱚᱜᱟ᱾ ᱟᱹᱞᱤᱧ ᱫᱚ ᱱᱚᱣᱟ ᱞᱮᱫᱟᱢ ᱢᱩᱠᱟᱹᱢ ᱨᱤᱱᱤᱡ ᱡᱚᱜᱚ ᱯᱟᱨᱜᱟᱱᱟ ᱠᱟᱱᱟᱞᱤᱧ᱾ ᱛᱮᱦᱮᱧ ᱱᱚᱣᱟ ᱚᱠᱟ ᱜᱷᱟᱴ ᱨᱮᱭᱟᱜ ᱦᱤᱥᱟᱹᱵ ᱠᱤᱛᱟᱹᱵ ᱦᱩᱭᱮᱱᱟ? ᱱᱚᱣᱟ ᱫᱚ ᱜᱷᱟᱴ ᱨᱮᱭᱟᱜ ᱫᱚ ᱵᱟᱝ, ᱱᱚᱣᱟ ᱫᱚ ᱞᱮᱫᱟᱢ ᱢᱩᱠᱟᱹᱢ ᱨᱮᱭᱟᱜ ᱦᱤᱥᱟᱹᱵ ᱠᱤᱛᱟᱹᱵ ᱛᱮᱦᱮᱧ ᱫᱚ ᱦᱩᱭᱮᱱᱟ᱾ ᱛᱤᱱᱟᱹᱝ ᱪᱟᱣᱞᱮ, ᱛᱤᱱᱟᱹᱝ ᱴᱟᱠᱟ, ᱛᱤᱱᱟᱹᱝ ᱢᱟᱹᱡᱷᱤ ᱠᱚᱠᱚ ᱟᱹᱜᱩ ᱞᱮᱫ, ᱡᱟᱦᱟᱸ ᱠᱚ ᱟᱹᱜᱩ ᱞᱮᱫᱼᱟ ᱢᱟᱹᱡᱷᱤ ᱠᱚ, ᱟᱨ ᱡᱟᱦᱟᱸ ᱢᱤᱫ 5 ᱠᱟᱴᱷᱟ ᱠᱟᱛᱮ ᱴᱚᱞᱟ ᱯᱤᱪᱷᱤ ᱪᱟᱣᱞᱮ ᱠᱚ ᱮᱢ ᱟᱠᱟᱫ, ᱚᱱᱟ ᱠᱚᱜᱮ ᱦᱤᱥᱟᱹᱵ ᱠᱤᱛᱟᱹᱵ᱾ ᱟᱨ ᱡᱟᱝ ᱵᱟᱦᱟ ᱵᱚᱦᱮᱞ ᱠᱚ ᱡᱟᱦᱟᱸ ᱠᱚ ᱱᱚᱰᱮ ᱠᱚ ᱵᱚᱞᱚ ᱛᱚᱨᱟ ᱞᱮᱱᱟ, ᱩᱱᱠᱩ ᱠᱚ ᱦᱤᱥᱟᱹᱵ ᱠᱤᱛᱟᱹᱵ ᱜᱮᱞᱮ ᱫᱮᱠᱷᱟᱣᱟᱫ ᱠᱚᱣᱟ᱾ ᱟᱨ ᱛᱮᱦᱮᱧᱟᱜ ᱡᱚᱢᱟᱜ ᱟᱨ ᱢᱟᱲᱟᱝ ᱡᱟᱦᱟᱸ ᱡᱚᱢ ᱞᱮᱱᱟ ᱤᱱ ᱦᱤᱞᱳᱜ 20 ᱛᱟᱹᱨᱤᱠᱷ, ᱚᱱᱟ ᱠᱚ ᱠᱷᱚᱨᱪᱚ ᱠᱟᱛᱮ ᱡᱟᱦᱟᱸ ᱥᱟᱨᱮᱡ ᱟᱠᱟᱱᱟ, ᱚᱱᱟ ᱠᱚ ᱦᱤᱥᱟᱹᱵ ᱠᱤᱛᱟᱹᱵ ᱛᱮᱦᱮᱧ ᱫᱚᱞᱮ ᱫᱮᱠᱷᱟᱣ ᱠᱮᱜᱼᱟ᱾ ᱱᱚᱣᱟ ᱫᱩᱯᱲᱩᱵ ᱨᱮ ᱚᱠᱟ ᱠᱚᱨᱮᱱ ᱜᱚᱢᱠᱮ ᱠᱚ ᱥᱮᱴᱮᱨ ᱛᱟᱦᱮᱸᱫ? ᱱᱚᱣᱟ ᱫᱩᱯᱲᱩᱵ ᱫᱚ ᱠᱚᱯᱛᱤᱯᱩᱨᱟ ᱢᱩᱞᱩᱠ ᱨᱤᱱ ᱡᱷᱚᱛᱚ ᱯᱤᱲ ᱯᱟᱨᱜᱟᱱᱟ, ᱚᱱᱟ ᱥᱟᱞᱟᱜ ᱛᱮ ᱩᱫᱽᱲᱟ ᱵᱞᱚᱠ ᱨᱤᱱ ᱦᱚᱸ ᱯᱤᱲ ᱯᱟᱨᱜᱟᱱᱟ ᱠᱚᱠᱚ ᱥᱮᱴᱮᱨ ᱠᱚ ᱛᱟᱦᱮᱸ ᱠᱟᱱᱟ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱯᱳᱭᱞᱳ ᱠᱟᱛᱮ ᱟᱹᱵᱤᱱᱟᱜ ᱩᱯᱨᱩᱢ ᱵᱤᱱ ᱞᱟᱹᱭ ᱧᱚᱜᱟ᱾ ᱟᱹᱞᱤᱧᱟᱜ ᱧᱩᱛᱩᱢ ᱫᱩᱠᱷᱤᱥᱟᱢ ᱢᱩᱨᱢᱩ, ᱟᱹᱛᱩ ᱨᱟᱸᱜᱟᱢᱟᱹᱴᱤᱭᱟᱹ, ᱠᱟᱞᱟᱰᱤ ᱨᱟᱸᱜᱟᱢᱟᱹᱴᱤᱭᱟᱹ᱾ ᱟᱹᱞᱤᱧ ᱫᱚ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱠᱚᱯᱛᱤᱯᱩᱨᱟ ᱢᱩᱞᱩᱠ ᱨᱮ ᱢᱩᱞᱩᱠ ᱯᱟᱨᱜᱟᱱᱟ ᱞᱮᱠᱟᱛᱮ ᱢᱮᱱᱟᱜ ᱟᱠᱟᱫ ᱞᱤᱧᱟ᱾ ᱟᱪᱪᱷᱟ ᱜᱚᱢᱠᱮ, ᱱᱚᱰᱮ ᱟᱹᱰᱤ ᱟᱭᱢᱟ ᱜᱚᱢᱠᱮ ᱠᱚ ᱥᱮᱴᱮᱨᱟ, ᱥᱟᱶᱛᱮ ᱚᱠᱟ ᱚᱠᱟ ᱜᱷᱟᱴ ᱠᱚᱨᱮᱱ ᱜᱚᱢᱠᱮ ᱠᱚ ᱥᱮᱴᱮᱨᱟ ᱟᱨ ᱪᱮᱫ ᱪᱮᱫ ᱤᱫᱤ ᱠᱟᱛᱮ ᱜᱟᱯᱟᱞᱢᱟᱨᱟᱣ ᱦᱩᱭᱱᱟ? ᱛᱮᱦᱮᱧ ᱱᱚᱰᱮ ᱠᱚ ᱦᱮᱡᱼᱟ ᱡᱟᱦᱳ ᱟᱵᱚ ᱵᱷᱤᱢᱠᱩᱸᱰ ᱥᱚᱛᱤᱜᱷᱟᱴ ᱨᱮᱭᱟᱜ ᱠᱟᱛᱷᱟ, ᱚᱱᱟ ᱥᱟᱶᱛᱮ ᱥᱩᱨ ᱥᱟᱺᱜᱤᱧ ᱱᱚᱣᱟ ᱟᱵᱚ ᱪᱩᱲᱟᱹᱢᱩᱱᱤ ᱜᱷᱟᱴ, ᱫᱮᱵᱚᱠᱩᱸᱰᱚ, ᱚᱱᱟ ᱨᱤᱱ ᱜᱚᱢᱠᱮ ᱠᱚᱠᱚ ᱥᱮᱴᱮᱨ ᱛᱟᱦᱮᱸᱫ᱾ ᱡᱟᱦᱳ ᱱᱚᱜᱼᱚ ᱱᱚᱣᱟ ᱥᱩᱡᱤᱛ ᱥᱟᱠᱟᱢ ᱵᱟᱠᱷᱨᱟ ᱛᱮ ᱨᱚᱯᱚᱲ ᱜᱚᱴᱟ ᱟᱠᱟᱱᱟᱞᱮ, ᱡᱮ ᱚᱠᱟ ᱞᱮᱠᱟ ᱵᱚᱱ ᱪᱚᱞ ᱯᱚᱪᱚᱞ ᱞᱮᱠᱷᱟᱱ ᱟᱵᱚᱨᱮᱱ ᱵᱚᱭᱦᱟ ᱠᱚ ᱥᱩᱠ ᱛᱮᱠᱚ ᱧᱟᱢ ᱫᱟᱲᱮᱭᱟᱜᱼᱟ ᱟᱨ ᱵᱟᱝ ᱵᱩᱜᱤ ᱨᱮᱜᱮ ᱵᱚᱱ ᱠᱟᱹᱢᱤ ᱫᱟᱲᱮᱭᱟᱜ ᱢᱟ, ᱱᱚᱣᱟ ᱵᱟᱠᱷᱨᱟ ᱜᱮᱞᱮ ᱜᱟᱞᱚᱪ ᱵᱟᱲᱟ ᱠᱮᱜᱼᱟ᱾ ᱚᱱᱟ ᱥᱟᱶᱛᱮ ᱟᱨᱦᱚᱸ ᱱᱟᱦᱟᱜ ᱥᱩᱨ ᱫᱤᱱ ᱨᱮᱜᱮ ᱫᱚᱦᱲᱟ ᱫᱩᱯᱲᱩᱵ ᱵᱚᱱ ᱫᱚᱦᱚ ᱟᱠᱟᱜᱼᱟ᱾ ᱟᱫᱚ ᱱᱟᱦᱟᱜ ᱱᱚᱣᱟ ᱫᱚ ᱡᱚᱛᱚ ᱦᱚᱲ ᱵᱟᱰᱟᱭ ᱵᱩᱡᱷᱟᱹᱣ ᱠᱟᱛᱮ ᱜᱮ ᱡᱟᱦᱳ ᱱᱚᱣᱟ ᱛᱮᱦᱮᱧ ᱱᱚᱣᱟ ᱞᱮᱫᱟᱢ ᱢᱩᱠᱟᱹᱢ ᱨᱮᱫᱚ 2025 ᱨᱮᱭᱟᱜ ᱛᱤᱱᱟᱹᱝ ᱡᱟᱦᱳ ᱚᱥᱛᱤ ᱠᱚ ᱪᱟᱞᱟᱣ ᱞᱮᱱᱟ, ᱚᱱᱟ ᱠᱚ ᱵᱟᱲᱟᱭ ᱵᱩᱡᱷᱟᱹᱣ ᱵᱟᱲᱟᱭᱮᱱᱟ᱾ ᱛᱤᱱᱟᱹᱝ ᱞᱮ ᱠᱷᱚᱨᱪᱚ ᱠᱮᱜᱼᱟ, ᱛᱤᱱᱟᱹᱝ ᱞᱮ ᱤᱭᱟᱹ ᱠᱮᱜᱼᱟ, ᱦᱤᱥᱟᱹᱵ ᱠᱤᱛᱟᱹᱵ ᱞᱮ ᱵᱩᱡᱷᱟᱹ ᱵᱩᱡᱷᱤ ᱞᱟᱹᱜᱤᱫ ᱛᱮᱦᱮᱧᱟᱜ ᱫᱩᱯᱲᱩᱵ ᱫᱚ ᱥᱟᱯᱲᱟᱣ ᱞᱮᱱᱟ᱾ ᱛᱮᱦᱮᱧᱟᱜ ᱠᱟᱹᱢᱤ ᱦᱚᱨᱟ ᱵᱚᱱ ᱧᱮᱞ ᱠᱮᱜᱼᱟ ᱟᱨ ᱦᱤᱥᱟᱹᱵ ᱠᱤᱛᱟᱹᱵ ᱥᱟᱶᱛᱮ ᱟᱭᱢᱟ ᱜᱟᱯᱟᱞᱢᱟᱨᱟᱣ ᱦᱩᱭᱱᱟ ᱟᱨ ᱢᱚᱡᱽ ᱨᱮ ᱠᱟᱹᱴᱤᱡ ᱮ ᱫᱟᱜ ᱵᱟᱲᱟ ᱧᱚᱜ ᱠᱮᱜᱼᱟ, ᱚᱱᱟᱛᱮ ᱱᱟᱥᱮᱱᱟᱜ ᱠᱟᱹᱴᱤᱡ ᱮᱴᱠᱮᱴᱚᱬᱮ ᱧᱚᱜ ᱦᱩᱭᱱᱟ, ᱢᱮᱱᱫᱚ ᱟᱨ ᱠᱤᱪᱷᱩ ᱠᱟᱛᱷᱟ ᱛᱟᱦᱮᱸᱭᱮᱱᱟ᱾ ᱟᱨ ᱱᱤᱛᱚᱜ ᱠᱟᱹᱢᱤ ᱦᱚᱨᱟ ᱵᱚ ᱧᱮᱞ ᱠᱮᱜᱼᱟ ᱛᱮᱦᱮᱧᱟᱜ, ᱟᱨ ᱪᱮᱫ ᱪᱮᱫ ᱠᱚ ᱡᱚᱛᱚᱣᱟᱜ ᱵᱚ ᱵᱟᱲᱟᱭ ᱠᱮᱜᱼᱟ᱾ ᱟᱨ ᱥᱚᱡᱷᱮ ᱥᱟᱠᱟᱢ ᱠᱚᱨᱮᱱᱟᱜ ᱦᱚᱸ ᱪᱟᱨᱪᱟᱭᱮᱱᱟ, ᱨᱚᱯᱚᱲ ᱦᱩᱭᱱᱟ᱾ ᱟᱨ ᱥᱟᱶᱛᱟ ᱪᱮᱫ ᱞᱮᱠᱟᱛᱮ ᱠᱮᱴᱮᱡ ᱛᱟᱦᱮᱱᱟ ᱟᱨ ᱪᱮᱫ ᱞᱮᱠᱟᱛᱮ ᱟᱹᱫᱤᱵᱟᱹᱥᱤ ᱠᱚ ᱡᱩᱢᱤᱫᱟ, ᱚᱱᱟ ᱤᱫᱤ ᱠᱟᱛᱮᱫ ᱦᱚᱸ ᱜᱟᱯᱟᱞᱢᱟᱨᱟᱣ ᱦᱩᱭᱱᱟ᱾ ᱟᱨ ᱴᱷᱤᱠ ᱜᱮᱭᱟ, ᱱᱚᱣᱟ ᱵᱷᱤᱰᱤᱭᱳ ᱱᱟᱦᱟᱜ ᱪᱮᱫ ᱞᱮᱠᱟ ᱵᱩᱡᱷᱟᱹᱣ ᱠᱮᱜᱼᱟ, ᱠᱚᱢᱮᱱᱴ ᱢᱟᱫᱽᱫᱷᱚᱢ ᱛᱮ ᱵᱚ ᱞᱟᱹᱭ ᱢᱟ᱾ ᱟᱨ ᱵᱮᱥ ᱯᱮ ᱵᱩᱡᱷᱟᱹᱣ ᱠᱷᱟᱱ ᱫᱚ ᱦᱮᱢᱵᱨᱚᱢ ᱠᱟᱹᱨᱡᱤ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱟᱨᱦᱚᱸ ᱱᱚᱝᱠᱟ ᱜᱮ ᱱᱟᱣᱟ ᱱᱟᱣᱟ ᱵᱷᱤᱰᱤᱭᱳ ᱠᱟᱛᱮ ᱵᱚ ᱥᱮᱴᱮᱨᱚᱜᱼᱟ᱾ ᱛᱮᱦᱮᱧ ᱞᱟᱹᱜᱤᱫ ᱫᱚ ᱱᱤᱱᱟᱹᱝ ᱜᱮ᱾ ᱢᱟ ᱛᱚᱵᱮ ᱥᱟᱱᱟᱢ ᱠᱚ ᱡᱚᱦᱟᱨ᱾ ᱱᱤᱛᱚᱜ ᱜᱟᱹᱰᱤ ᱛᱮᱞᱮ ᱩᱴᱷᱟᱹᱜ ᱠᱟᱱᱟ᱾ ᱢᱟ, ᱵᱟᱭ ᱵᱟᱭ᱾